ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱤᱥᱥᱚᱨ ᱵᱟᱵᱟ ᱫᱚ ᱟᱭᱟᱜ ᱫᱩᱞᱟᱹᱲ ᱟᱵᱚᱣᱟᱜ ᱜᱷᱟᱨᱚᱸᱡᱽ ᱠᱷᱚᱡ, ᱟᱵᱚᱣᱟᱜ ᱵᱮᱠᱛᱤᱜᱚᱛ ᱡᱤᱭᱚᱱ ᱠᱷᱚᱡ ᱵᱟᱭ ᱪᱟᱵᱟᱣ ᱠᱟᱜᱼᱟ᱾ ᱟᱨ ᱡᱟᱣᱜᱮ ᱫᱟᱭᱟᱣᱟᱵᱚᱱ ᱠᱟᱱᱟ, ᱡᱟᱣᱜᱮ ᱟᱹᱭᱩᱨᱮᱫ ᱵᱚᱱ ᱠᱟᱱᱟ᱾ ᱟᱨ ᱩᱱᱤ ᱫᱚ ᱵᱟᱭ ᱮᱥᱠᱟᱨ ᱡᱚᱝ ᱵᱚᱱᱟ᱾ ᱥᱚᱥᱛᱚᱨᱮ ᱢᱮᱱᱫᱟ, "ᱢᱤᱫ ᱢᱮᱫ ᱨᱤᱯᱤᱫ ᱦᱚᱸ ᱵᱟᱹᱧ ᱵᱟᱹᱜᱤᱭᱟᱢᱟ᱾" ᱚᱱᱟ ᱤᱭᱟᱹᱛᱮ ᱢᱤᱫ ᱢᱮᱫ ᱨᱤᱯᱤᱫ ᱛᱤᱱ ᱜᱷᱟᱹᱲᱤᱡ ᱠᱟᱱᱟ? ᱟᱢ ᱤᱥᱥᱚᱨ ᱵᱟᱭ ᱵᱟᱹᱜᱤᱭᱟᱢ ᱠᱟᱱᱟ᱾ ᱚᱱᱟ ᱤᱭᱟᱹᱛᱮ ᱟᱢᱟᱜ ᱵᱤᱥᱣᱟᱹᱥ ᱨᱮ ᱟᱞᱚᱢ ᱰᱟᱜᱽᱢᱟᱜᱟᱜᱼᱟ, ᱟᱢᱟᱜ ᱵᱤᱥᱣᱟᱹᱥ ᱠᱷᱚᱡ ᱟᱞᱚᱢ ᱛᱟᱭᱱᱚᱢᱚᱜᱼᱟ᱾ ᱟᱨ ᱟᱢ ᱫᱚ ᱡᱟᱣᱜᱮ ᱫᱟᱭᱟᱣᱟᱢᱟ ᱟᱨ ᱡᱟᱣᱜᱮ ᱟᱹᱭᱩᱨᱟᱢᱟ᱾ ᱥᱚᱥᱛᱚᱨ ᱱᱚᱝᱠᱟᱭ ᱢᱮᱱᱫᱟ, ᱢᱮᱱᱫᱟᱭ, "ᱯᱨᱚᱵᱷᱩ ᱜᱮ ᱤᱧᱨᱮᱱ ᱜᱩᱯᱤᱭᱤᱡ ᱠᱟᱱᱟᱭ᱾" ᱦᱤᱱᱫᱤ ᱛᱮ ᱱᱚᱝᱠᱟᱭ ᱢᱮᱱᱫᱟ, "ᱭᱟᱦᱣᱟ ᱢᱮᱨᱟ ᱪᱟᱨᱣᱟᱦᱟ ᱦᱟᱭ, ᱢᱩᱡᱷᱮ ᱠᱩᱪ ᱜᱷᱟᱴᱤ ᱱᱟᱦᱤ᱾" ᱤᱥᱥᱚᱨ ᱜᱮ ᱤᱧᱨᱮᱱ ᱜᱩᱯᱤᱭᱤᱡ ᱠᱟᱱᱟᱭ᱾ ᱩᱱᱤ ᱯᱟᱴ ᱚᱞᱚᱜᱤᱡ ᱥᱮ ᱱᱚᱣᱟ ᱠᱟᱹᱞᱤ ᱚᱞᱚᱜᱤᱡ ᱩᱱᱤ ᱢᱮᱱᱫᱟ, ᱩᱱᱤ ᱤᱥᱥᱚᱨ ᱨᱮᱱ ᱜᱩᱛᱤ ᱫᱚ ᱟᱹᱰᱤ ᱦᱩᱫᱤᱥ ᱠᱟᱛᱮ, ᱟᱹᱰᱤ ᱜᱟᱱᱰᱚᱱ ᱠᱟᱛᱮ ᱮ ᱢᱮᱱᱫᱟ, "ᱤᱥᱥᱚᱨ ᱜᱮ ᱤᱧᱨᱮᱱ ᱜᱩᱯᱤᱭᱤᱡ ᱠᱟᱱᱟ, ᱤᱧᱟᱹᱜ ᱡᱤᱭᱚᱱ ᱨᱮ ᱡᱟᱦᱟᱱᱟᱜ ᱡᱤᱱᱤᱥ ᱨᱮᱭᱟᱜ ᱠᱟᱹᱢᱤ ᱜᱷᱟᱹᱴᱤ ᱵᱟᱹᱱᱩᱜᱼᱟ, ᱛᱟᱠᱞᱤᱯ ᱵᱟᱹᱱᱩᱜᱼᱟ, ᱵᱚᱛᱚᱨ ᱵᱟᱹᱱᱩᱜᱼᱟ᱾" ᱚᱱᱟ ᱤᱭᱟᱹᱛᱮ ᱛᱤᱦᱤᱧ ᱩᱱᱤ ᱜᱩᱞᱟᱢ ᱞᱮᱠᱟ, ᱩᱱᱤ ᱤᱥᱥᱚᱨ ᱨᱮᱱ ᱜᱩᱛᱤ ᱞᱮᱠᱟ ᱡᱩᱫᱤ ᱛᱤᱦᱤᱧ ᱟᱢ ᱦᱚᱸᱢ ᱯᱟᱹᱛᱭᱟᱹᱣ ᱞᱮᱱᱠᱷᱟᱡ ᱟᱨ ᱟᱢ ᱦᱚᱸᱢ ᱦᱩᱫᱤᱥ ᱞᱮᱠᱷᱟᱡ, ᱟᱢᱟᱜ ᱡᱤᱭᱚᱱ ᱨᱮ ᱤᱥᱥᱚᱨ ᱦᱚᱸᱭ ᱫᱟᱭᱟᱜᱼᱟ ᱟᱨ ᱟᱢᱮ ᱜᱚᱲᱚᱣᱟᱢᱟ, ᱟᱢᱮ ᱟᱹᱭᱩᱨ ᱢᱮᱭᱟ ᱟᱨ ᱟᱭᱟᱜ ᱵᱷᱚᱨ ᱥᱟᱹᱦᱟᱹᱭ ᱠᱚ ᱟᱢᱮ ᱮᱢᱟᱣᱟᱢᱟ᱾ ᱪᱮᱫᱟᱜ ᱛᱮ ᱤᱥᱥᱚᱨ ᱟᱢᱨᱮᱱ ᱜᱩᱯᱤᱭᱤᱡ ᱠᱟᱱᱟᱭ᱾ ᱱᱚᱣᱟ ᱫᱷᱟᱹᱨᱛᱤ ᱨᱮᱵᱚᱱ ᱧᱮᱞ ᱠᱮᱠᱚᱣᱟ, ᱪᱮᱫ ᱞᱮᱠᱟ ᱵᱷᱤᱰᱤ ᱠᱚᱠᱚ ᱜᱩᱯᱤᱭᱮᱫ ᱠᱚᱣᱟ ᱥᱮ ᱜᱟᱹᱭ ᱰᱟᱝᱨᱟ ᱠᱚᱠᱚ ᱜᱩᱯᱤᱭᱮᱫ ᱠᱚ ᱠᱟᱱᱟ, ᱛᱚᱵᱮ ᱩᱱᱠᱩ ᱵᱟᱹᱜᱤ ᱠᱟᱛᱮ ᱵᱟᱠᱚ ᱪᱟᱞᱟᱜ ᱠᱟᱱᱟ᱾ ᱩᱱᱠᱩ ᱥᱮᱛᱟᱜ ᱨᱮᱠᱚ ᱤᱫᱤᱭᱮᱫ ᱠᱚ ᱠᱟᱱᱟ ᱴᱟᱺᱰᱤ ᱛᱮ ᱥᱮ ᱵᱤᱨ ᱛᱮ ᱥᱮ ᱜᱟᱡᱟᱲ ᱛᱮ ᱥᱮ ᱜᱷᱟᱥ ᱴᱷᱮᱱ, ᱚᱸᱰᱮ ᱠᱚ ᱟᱹᱛᱤᱧᱮᱫ ᱠᱚᱣᱟ ᱟᱨ ᱠᱚ ᱦᱚᱨᱦᱚ ᱠᱟᱠᱚ ᱠᱟᱱᱟ ᱟᱨ ᱩᱱᱠᱩ ᱫᱟᱜ ᱦᱚᱸᱠᱚ ᱧᱩ ᱦᱚᱪᱚᱭᱮᱫ ᱠᱚ ᱠᱟᱱᱟ, ᱟᱨᱦᱚᱸ ᱚᱲᱟᱜ ᱛᱮᱠᱚ ᱟᱹᱜᱩᱭᱮᱫ ᱠᱚ ᱠᱟᱱᱟ᱾ ᱛᱚᱵᱮ ᱚᱱᱟ ᱠᱚ ᱠᱷᱚᱡ ᱦᱚᱸ ᱵᱟᱹᱲᱛᱤ ᱛᱮᱦᱮᱧ ᱤᱥᱥᱚᱨ ᱚᱱᱠᱟ ᱟᱢᱮ ᱜᱩᱯᱤᱭᱮᱫ ᱢᱮ ᱠᱟᱱᱟ, ᱚᱱᱠᱟ ᱟᱢᱮ ᱟᱹᱭᱩᱨᱮᱫ ᱢᱮ ᱠᱟᱱᱟ᱾ ᱟᱢ ᱞᱟᱹᱜᱤᱫ ᱡᱟᱹᱨᱩᱲᱟᱜ ᱡᱚᱢᱟᱜ, ᱟᱢ ᱞᱟᱹᱜᱤᱫ ᱧᱩᱣᱟᱜ ᱫᱟᱜ ᱠᱚ ᱵᱮᱵᱚᱥᱛᱷᱟᱭᱮᱫᱟᱭ, ᱩᱱᱤ ᱵᱚᱱᱫᱚᱵᱚᱥᱛ ᱫᱟ᱾ ᱟᱢᱟᱜ ᱡᱤᱭᱚᱱ ᱨᱮ ᱟᱢ ᱵᱟᱭ ᱵᱟᱹᱜᱤᱭᱟᱢ ᱠᱟᱱᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱦᱟᱱᱛᱮ ᱱᱟᱛᱮ ᱵᱷᱟᱴᱠᱟᱣ ᱵᱟᱲᱟᱭ ᱛᱮ ᱥᱮ ᱥᱮᱱ ᱵᱟᱲᱟᱭ ᱛᱮ ᱥᱮ ᱟᱭᱢᱟ ᱩᱛᱟᱹᱨ ᱪᱮᱫ ᱠᱚᱪᱚᱢ ᱟᱸᱥ ᱞᱮᱱᱟ, ᱚᱱᱟ ᱠᱚ ᱯᱟᱥᱮᱡ ᱵᱟᱝ ᱦᱩᱭᱩᱜ ᱠᱟᱱᱟ᱾ ᱟᱫᱚ ᱚᱱᱟ ᱠᱚ ᱤᱭᱟᱹᱛᱮ ᱟᱢᱟᱜ ᱡᱤᱭᱚᱱ ᱨᱮ ᱟᱭᱢᱟ ᱩᱛᱟᱹᱨ ᱵᱷᱟᱵᱽᱱᱟ ᱠᱚ ᱦᱮᱱᱟᱜᱼᱟ᱾ ᱢᱮᱱᱠᱷᱟᱱ ᱤᱥᱥᱚᱨᱟᱜ ᱠᱟᱛᱷᱟ ᱢᱮᱛᱟᱜ ᱢᱮ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱢᱤᱢᱤᱫ ᱠᱟᱛᱷᱟ ᱠᱚ ᱡᱩᱫᱤ ᱟᱹᱰᱤ ᱢᱚᱱ ᱚᱱᱛᱚᱨ ᱞᱟᱜᱟᱣ ᱠᱟᱛᱮ ᱟᱢᱮᱢ ᱯᱟᱲᱦᱟᱣ ᱞᱮᱠᱷᱟᱡ, ᱚᱱᱟ ᱟᱹᱰᱤ ᱠᱷᱟᱹᱱᱫᱽᱨᱤᱧ ᱛᱮᱢ ᱦᱩᱫᱤᱥ ᱞᱮᱠᱷᱟᱡ, ᱛᱚᱵᱮ ᱟᱢᱟᱜ ᱜᱷᱟᱨᱚᱸᱡᱽ ᱡᱤᱭᱚᱱ ᱨᱮ ᱵᱷᱟᱵᱽᱱᱟ ᱠᱚᱫᱚᱭ ᱪᱟᱵᱟᱭ ᱛᱟᱢᱟ᱾ ᱚᱱᱟ ᱛᱟᱠᱞᱤᱯ ᱠᱚᱥᱴᱚ ᱠᱚ ᱚᱠᱟ ᱦᱤᱡᱩᱜ ᱠᱟᱱ, ᱚᱱᱟ ᱠᱚᱫᱚᱭ ᱪᱟᱵᱟᱭ ᱛᱟᱢᱟ᱾ ᱟᱨ ᱟᱢ ᱫᱚᱭ ᱜᱚᱲᱚᱣᱟᱢᱟ, ᱟᱢ ᱫᱚ ᱮᱥᱠᱟᱨ ᱵᱟᱭ ᱵᱟᱹᱜᱤᱭᱟᱢᱟ᱾ ᱩᱱᱤᱭᱟᱜ ᱫᱟᱭᱟ ᱫᱚ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱡᱩᱫᱤ ᱫᱤᱱᱟᱹᱢ ᱜᱮ ᱤᱥᱥᱚᱨᱟᱜ ᱠᱟᱛᱷᱟ, ᱫᱤᱱᱟᱹᱢ, ᱢᱤᱫ ᱫᱤᱱ ᱫᱚ ᱵᱟᱝ, ᱱᱚᱣᱟ ᱵᱷᱤᱰᱤᱭᱳᱢ ᱧᱟᱢ ᱠᱮᱫᱟ, ᱟᱫᱚ ᱮᱱ ᱦᱤᱞᱳᱜ ᱜᱮᱢ ᱧᱮᱞ ᱠᱮᱫᱟ, ᱟᱫᱚ ᱫᱚᱥᱟᱨ ᱦᱤᱞᱳᱜ ᱤᱥᱥᱚᱨᱟᱜ ᱠᱟᱛᱷᱟ ᱵᱟᱢ ᱟᱸᱡᱚᱢ ᱮᱫᱟ᱾ ᱢᱤᱫ ᱫᱤᱱ ᱤᱥᱥᱚᱨᱟᱜ ᱦᱚᱨ ᱨᱮᱢ ᱨᱟᱹᱥᱠᱟᱹᱭᱮᱱᱟ, ᱟᱨ ᱫᱚᱥᱟᱨ ᱦᱤᱞᱳᱜ ᱫᱚ ᱟᱨᱦᱚᱸ ᱚᱱᱟ ᱦᱚᱨ ᱛᱮ ᱵᱟᱢ ᱪᱟᱞᱟᱜ ᱠᱟᱱᱟ, ᱥᱮ ᱩᱱᱤ ᱤᱥᱥᱚᱨ ᱵᱟᱢ ᱫᱤᱥᱟᱹᱭᱮᱫᱮ ᱠᱟᱱᱟ᱾ ᱤᱥᱥᱚᱨ ᱟᱨ ᱢᱟᱱᱣᱟ ᱛᱟᱞᱟ ᱨᱮᱭᱟᱜ ᱡᱚᱲᱟᱣ ᱫᱚ ᱱᱚᱝᱠᱟ ᱠᱟᱱᱟ, ᱢᱮᱛᱟᱜ ᱢᱮ, ᱫᱤᱱᱟᱹᱢ ᱫᱤᱱ ᱪᱮᱫ ᱞᱮᱠᱟ ᱟᱢᱮᱢ ᱥᱟᱦᱮᱸᱫ ᱫᱟ, ᱱᱚᱝᱠᱟ ᱛᱚ ᱵᱟᱢ ᱤᱭᱟᱹᱭᱮᱫᱟ, ᱛᱤᱦᱤᱧ ᱫᱚ ᱥᱳᱢᱵᱟᱨ ᱠᱟᱱᱟ, ᱥᱟᱦᱮᱸᱫᱟᱹᱧ, ᱜᱟᱯᱟ ᱢᱚᱝᱜᱚᱞᱵᱟᱨ ᱫᱚ ᱵᱟᱹᱧ ᱥᱟᱦᱮᱸᱫᱟ, ᱚᱱᱠᱟ ᱫᱚ ᱵᱟᱝ ᱦᱩᱭᱩᱜ ᱠᱟᱱᱟ᱾ ᱫᱤᱱᱟᱹᱢ ᱜᱮ ᱡᱚᱛᱚ ᱜᱷᱟᱹᱲᱤᱡ ᱟᱢᱮᱢ ᱥᱟᱦᱮᱸᱫ ᱫᱟ, ᱚᱱᱠᱟ ᱜᱮ ᱤᱥᱥᱚᱨ ᱛᱩᱞᱩᱡ ᱢᱚᱛᱞᱚᱵ ᱫᱚ ᱡᱚᱛᱚ ᱜᱷᱟᱹᱲᱤᱡ ᱟᱢ ᱫᱚᱦᱚ ᱠᱟᱢ᱾ ᱦᱮᱸ, ᱟᱫᱚ ᱡᱚᱛᱚ ᱜᱷᱟᱹᱲᱤᱡ ᱵᱟᱢ ᱠᱚᱭ ᱡᱚᱝ ᱫᱟᱲᱮᱭᱟᱜ ᱠᱟᱱᱟ, ᱢᱮᱱᱠᱷᱟᱱ ᱢᱚᱱ ᱚᱱᱛᱚᱨ ᱨᱮ ᱟᱢ ᱤᱥᱥᱚᱨ ᱫᱚᱦᱚᱭᱮᱢ, ᱢᱚᱱ ᱚᱱᱛᱚᱨ ᱨᱮ ᱟᱢ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱢᱮ, ᱢᱚᱱᱮ ᱢᱚᱱᱮ ᱛᱮ ᱩᱱᱤ ᱥᱟᱨᱦᱟᱣᱮᱢ, ᱛᱚᱵᱮ ᱵᱩᱡᱷᱟᱹᱣ ᱢᱮ ᱟᱢᱟᱜ ᱡᱚᱲᱟᱣ ᱛᱮᱫ ᱫᱚ ᱢᱮᱱᱟᱜᱼᱟ᱾ ᱥᱟᱫᱷᱟᱨᱚᱱ ᱠᱟᱛᱷᱟ, ᱟᱢᱟᱜ ᱢᱳᱵᱟᱭᱤᱞ ᱨᱮᱜᱮ ᱡᱩᱫᱤ ᱚᱱᱟ ᱴᱟᱣᱟᱨ ᱨᱮᱭᱟᱜ ᱠᱟᱱᱮᱠᱥᱚᱱ ᱡᱩᱫᱤ ᱛᱚᱯᱟᱜ ᱞᱮᱱᱠᱷᱟᱱ, ᱚᱱᱟ ᱢᱳᱵᱟᱭᱤᱞ ᱫᱚ ᱵᱟᱭ ᱠᱟᱹᱢᱤᱭᱟ, ᱵᱟᱝ ᱯᱷᱳᱱᱚᱜᱼᱟ, ᱥᱮ ᱚᱱᱟ ᱤᱱᱴᱟᱨᱱᱮᱴ ᱠᱚ ᱵᱟᱝ ᱪᱟᱞᱟᱜᱼᱟ᱾ ᱪᱮᱫᱟᱜ ᱛᱮ ᱚᱱᱟ ᱴᱟᱣᱟᱨ ᱨᱮᱭᱟᱜ ᱠᱟᱱᱮᱠᱥᱚᱱ ᱛᱩᱞᱩᱡ ᱚᱱᱟ ᱫᱚ ᱛᱚᱯᱟᱜ ᱟᱠᱟᱱᱟ᱾ ᱢᱤᱫ ᱨᱚᱠᱚᱢ ᱡᱚᱲᱟᱣ ᱜᱮ ᱛᱟᱦᱮᱱ ᱠᱟᱱᱛᱮ ᱟᱢᱟᱜ ᱚᱱᱟ ᱫᱟᱢᱟᱱ ᱢᱳᱵᱟᱭᱤᱞ ᱟᱹᱰᱤ ᱢᱚᱡᱽ ᱮ ᱠᱟᱹᱢᱤᱭᱮᱫ ᱛᱟᱢᱟ᱾ ᱟᱨ ᱚᱱᱟ ᱱᱮᱴ ᱛᱩᱞᱩᱡ, ᱚᱱᱟ ᱴᱟᱣᱟᱨ ᱛᱩᱞᱩᱡ ᱡᱩᱫᱤ ᱚᱱᱟ ᱠᱟᱱᱮᱠᱥᱚᱱ ᱪᱟᱵᱟ ᱞᱮᱱᱠᱷᱟᱡ, ᱚᱱᱟ ᱫᱚ ᱵᱟᱭ ᱠᱟᱹᱢᱤᱭᱟ᱾ ᱚᱱᱮ ᱚᱱᱠᱟ ᱜᱮ ᱛᱤᱦᱤᱧ ᱠᱟᱱᱟ, ᱤᱥᱥᱚᱨ ᱛᱩᱞᱩᱡ ᱡᱚᱲᱟᱣ ᱟᱠᱟᱱᱮ ᱟᱢᱮᱢ ᱛᱟᱦᱮᱱ ᱠᱟᱱ ᱠᱷᱟᱡ ᱜᱮ, ᱤᱥᱥᱚᱨᱟᱜ ᱫᱟᱭᱟ, ᱤᱥᱥᱚᱨᱟᱜ ᱫᱩᱞᱟᱹᱲ, ᱤᱥᱥᱚᱨᱟᱜ ᱵᱷᱚᱨ ᱥᱟᱹᱦᱟᱹᱭ ᱧᱟᱢ ᱨᱮᱭᱟᱜ ᱢᱤᱫᱴᱮᱱ ᱟᱸᱥ ᱛᱟᱦᱮᱱ ᱠᱟᱱᱟ ᱟᱢᱟᱜ ᱡᱤᱭᱚᱱ ᱨᱮ᱾ ᱥᱮ ᱩᱱᱤ ᱦᱚᱸᱭ ᱧᱮᱞᱮᱫ ᱢᱮ ᱠᱟᱱᱟ, ᱱᱩᱭ ᱜᱤᱫᱽᱨᱟᱹ, ᱱᱩᱭ ᱤᱧᱨᱮᱱ ᱜᱩᱞᱟᱢ ᱫᱚ ᱤᱧᱟᱹᱜ ᱢᱚᱡᱽ ᱦᱚᱨ ᱛᱮᱭ ᱪᱟᱞᱟᱜ ᱠᱟᱱᱟ, ᱟᱨ ᱱᱩᱭ ᱤᱧᱟᱹᱜ ᱦᱚᱨ ᱠᱷᱚᱡ ᱵᱟᱭ ᱛᱟᱭᱱᱚᱢᱚᱜ ᱠᱟᱱᱟ᱾ ᱚᱱᱟ ᱤᱭᱟᱹᱛᱮ ᱱᱩᱭ ᱫᱚ ᱵᱷᱚᱨ ᱞᱮᱠ ᱮᱢᱚᱜ ᱡᱟᱹᱨᱩᱲ ᱠᱟᱱᱟ, ᱱᱩᱭ ᱫᱚ ᱵᱷᱚᱨ ᱧᱟᱢ ᱞᱮᱠ ᱜᱤᱫᱽᱨᱟᱹ ᱠᱟᱱᱟᱭ, ᱟᱨ ᱱᱩᱭᱟᱜ ᱡᱤᱭᱚᱱ ᱨᱮᱫᱚ ᱡᱚᱛᱚ ᱵᱷᱚᱨ ᱥᱟᱹᱦᱟᱹᱭ ᱠᱚᱧ ᱮᱢᱟᱣᱟᱭᱟ, ᱟᱨᱤᱧ ᱫᱟᱭᱟᱣᱟᱭᱟ, ᱟᱨᱤᱧ ᱜᱚᱲᱚᱣᱟᱭᱟ᱾ ᱟᱨ ᱥᱟᱹᱨᱤᱜᱮ ᱚᱱᱠᱟ ᱞᱮᱠᱟ ᱟᱢ ᱫᱚ ᱤᱥᱥᱚᱨᱟᱜ ᱦᱚᱨ ᱛᱮᱢ ᱪᱟᱞᱟᱜ ᱠᱟᱱ ᱠᱷᱟᱡ, ᱩᱱᱤ ᱫᱚ ᱟᱢ ᱵᱟᱭ ᱟᱲᱟᱜ ᱜᱤᱰᱤ ᱠᱟᱢᱟ᱾ ᱟᱢ ᱫᱚ ᱩᱱᱤᱭ ᱜᱚᱲᱚᱣᱟᱢᱟ, ᱟᱢ ᱫᱚᱭ ᱵᱷᱚᱨᱢᱟ, ᱟᱨ ᱟᱭᱟᱜ ᱫᱟᱭᱟ ᱟᱢᱟᱜ ᱡᱤᱭᱚᱱ ᱨᱮ ᱛᱟᱦᱮᱱᱟ, ᱟᱨ ᱟᱭᱢᱟ ᱨᱚᱠᱚᱢᱟᱜ ᱵᱷᱚᱨ ᱥᱟᱹᱦᱟᱹᱭ ᱛᱮ ᱟᱢᱟᱜ ᱡᱤᱭᱚᱱ ᱨᱮ ᱢᱟᱨᱥᱟᱞᱮ ᱟᱹᱜᱩᱭᱟ᱾ ᱚᱱᱟ ᱤᱭᱟᱹᱛᱮ ᱫᱤᱱᱟᱹᱢ ᱫᱤᱱ ᱡᱩᱫᱤ ᱯᱟᱲᱦᱟᱜ ᱤᱡ ᱠᱟᱱ ᱠᱷᱟᱱ, ᱤᱥᱥᱚᱨᱟᱜ ᱠᱟᱛᱷᱟ ᱯᱟᱲᱦᱟᱣ ᱢᱮ᱾ ᱚᱞᱚᱜ ᱯᱟᱲᱦᱟᱜ ᱛᱮᱢ ᱠᱷᱟᱴᱚ ᱜᱮᱭᱟ, ᱵᱟᱢ ᱵᱟᱰᱟᱭᱟ, ᱛᱚᱵᱮ ᱤᱥᱥᱚᱨᱟᱜ ᱠᱟᱛᱷᱟ ᱟᱢ ᱧᱮᱞ ᱢᱮ᱾ ᱵᱷᱤᱰᱤᱭᱳ ᱠᱚ ᱦᱚᱛᱮ ᱛᱮ, ᱱᱮᱛᱟᱨ ᱢᱟ ᱢᱳᱵᱟᱭᱤᱞ ᱨᱮ ᱵᱷᱤᱰᱤᱭᱳ ᱠᱚ ᱧᱟᱢᱚᱜ ᱠᱟᱱᱟ, ᱟᱨ ᱚᱱᱟ ᱵᱷᱤᱰᱤᱭᱳ ᱨᱮ ᱧᱮᱞ ᱠᱟᱛᱮ ᱟᱢ ᱫᱚ ᱚᱱᱟ ᱵᱟᱵᱚᱫ ᱨᱮ ᱦᱩᱫᱤᱥ ᱢᱮ, ᱟᱢ ᱫᱚ ᱠᱚᱭ ᱡᱚᱝ ᱢᱮ, ᱟᱢ ᱫᱚ ᱱᱚᱝᱠᱟ ᱠᱚᱭ ᱡᱚᱝ ᱢᱮ, ᱟᱨᱦᱚᱸ ᱩᱯᱟᱹᱥ ᱠᱚᱭ ᱡᱚᱝ ᱠᱚ ᱫᱚᱦᱚᱭ ᱢᱮ᱾ ᱛᱚᱵᱮ ᱱᱚᱝᱠᱟ ᱞᱮᱠᱟᱛᱮ ᱱᱚᱣᱟ ᱟᱛᱢᱤᱠ ᱡᱤᱭᱚᱱ ᱨᱮ ᱟᱢ ᱫᱚᱢ ᱟᱹᱰᱤ ᱡᱟᱢᱟᱲᱮᱢ ᱦᱩᱭᱩᱜᱼᱟ, ᱟᱹᱰᱤ ᱡᱟᱢᱟᱲ ᱟᱢ ᱫᱚᱢ ᱦᱩᱭᱩᱜ ᱛᱟᱢᱟ᱾ ᱟᱨ ᱤᱥᱥᱚᱨᱟᱜ ᱫᱟᱭᱟ ᱟᱢᱟᱜ ᱡᱤᱭᱚᱱ ᱨᱮ ᱫᱤᱱᱟᱹᱢ ᱫᱤᱱ ᱢᱚᱡᱽ, ᱢᱚᱡᱽ ᱟᱨ ᱢᱚᱡᱽ, ᱩᱱᱱᱚᱛᱤ ᱟᱨ ᱩᱱᱱᱚᱛᱤ, ᱜᱷᱟᱨᱚᱸᱡᱽ ᱨᱮᱭᱟᱜ ᱡᱚᱛᱚ ᱚᱱᱟ ᱴᱮᱱᱥᱚᱱ ᱠᱚ, ᱵᱷᱟᱵᱽᱱᱟ ᱠᱚ, ᱨᱩᱣᱟᱹ ᱦᱟᱹᱥᱩ ᱠᱚ, ᱢᱩᱥᱠᱤᱞ ᱛᱟᱠᱞᱤᱯ ᱠᱚ, ᱠᱚᱥᱴᱚ ᱠᱚ ᱪᱟᱵᱟᱜ ᱨᱮᱭᱟᱜ ᱟᱢ ᱩᱯᱟᱹᱭᱮ ᱮᱢᱟᱢᱟ, ᱟᱢᱮ ᱜᱚᱲᱚ ᱟᱢᱟ᱾ ᱚᱱᱟ ᱤᱭᱟᱹᱛᱮ ᱤᱥᱥᱚᱨᱟᱜ ᱠᱟᱛᱷᱟ ᱫᱤᱱᱟᱹᱢ ᱫᱤᱱ ᱯᱟᱲᱦᱟᱣ ᱨᱮᱭᱟᱜ ᱵᱚᱱ ᱠᱩᱨᱩᱢᱩᱴᱩᱭᱟ, ᱫᱤᱱᱟᱹᱢ ᱫᱤᱱ ᱟᱸᱡᱚᱢ ᱨᱮᱭᱟᱜ ᱵᱚᱱ ᱠᱩᱨᱩᱢᱩᱴᱩᱭᱟ, ᱫᱤᱱᱟᱹᱢ ᱫᱤᱱ ᱡᱟᱢᱟᱲ ᱠᱚᱭ ᱡᱚᱝ ᱨᱮᱭᱟᱜ ᱵᱚᱱ ᱠᱩᱨᱩᱢᱩᱴᱩᱭᱟ, ᱛᱚᱵᱮ ᱤᱥᱥᱚᱨᱟᱜ ᱫᱟᱭᱟ ᱛᱟᱦᱮᱱᱟ᱾ ᱢᱤᱫ ᱪᱮᱫ ᱮ ᱢᱮᱱᱫᱟ ᱨᱟᱡᱟ ᱫᱟᱣᱩᱫ ᱫᱚ ᱚᱱᱟ ᱥᱮᱨᱮᱧ ᱠᱚ ᱯᱩᱛᱷᱤ ᱨᱮ? ᱢᱮᱱᱫᱟᱭ, "ᱯᱨᱚᱵᱷᱩ ᱜᱮ ᱤᱧ ᱨᱮᱱ ᱜᱩᱯᱤᱭᱤᱡ ᱠᱟᱱᱟᱭ, ᱤᱧᱟᱹᱜ ᱡᱤᱭᱚᱱ ᱨᱮ ᱞᱮᱜᱮᱡ ᱞᱮᱜᱮᱡ ᱜᱷᱟᱥ ᱟᱱᱟᱜ ᱟᱹᱛᱤᱧ ᱴᱟᱺᱰᱤ ᱠᱚᱨᱮ ᱤᱫᱤᱭᱤᱫᱤᱧ ᱠᱟᱱᱟ, ᱚᱠᱟᱨᱮ ᱞᱮᱜᱮᱡ ᱞᱮᱜᱮᱡ ᱜᱷᱟᱥ ᱢᱮᱱᱟᱜ᱾" ᱢᱤᱫᱴᱮᱡ ᱚᱱᱟ ᱫᱚ ᱵᱚᱞᱮ ᱵᱷᱤᱰᱤ ᱠᱚ ᱛᱩᱞᱩᱡ ᱥᱮ ᱜᱟᱹᱭ ᱰᱟᱝᱨᱟ ᱠᱚ ᱛᱩᱞᱩᱡ ᱛᱩᱞᱱᱟᱣ ᱠᱟᱱᱟ, ᱢᱮᱱᱠᱷᱟᱡ ᱟᱵᱚ ᱫᱚ ᱜᱟᱹᱭ ᱰᱟᱝᱨᱟ ᱫᱚᱵᱚᱱ ᱵᱟᱝ ᱠᱟᱱᱟ ᱵᱚᱞᱮ᱾ ᱢᱮᱱᱠᱷᱟᱡ ᱢᱚᱡᱽ, ᱚᱱᱟ ᱢᱚᱛᱞᱚᱵ ᱫᱚ ᱦᱩᱭᱩᱜ ᱠᱟᱱᱟ ᱦᱟᱹᱨᱭᱟᱹᱲ ᱞᱮᱜᱮᱡ ᱞᱮᱜᱮᱡ ᱜᱷᱟᱥ, ᱢᱚᱛᱞᱚᱵ ᱢᱮ, ᱢᱮᱛᱟᱜ ᱢᱮ ᱥᱩᱠ ᱟᱨ ᱨᱟᱹᱥᱠᱟᱹ ᱴᱷᱮᱱᱟᱜ ᱡᱚᱢᱟᱜ ᱠᱚ ᱟᱢᱮ ᱮᱢᱟᱣᱟᱢᱟ, ᱥᱩᱠ ᱟᱨ ᱨᱟᱹᱥᱠᱟᱹ ᱴᱷᱮᱱ ᱟᱢᱮ ᱫᱚᱦᱚ ᱢᱮᱭᱟ ᱟᱨ ᱢᱚᱡᱽ ᱴᱷᱮᱱ ᱤᱫᱤ ᱢᱮᱭᱟ, ᱴᱩᱱᱴᱟ ᱡᱟᱭᱜᱟ ᱛᱮ ᱵᱟᱭ ᱤᱫᱤ ᱢᱮᱭᱟ, ᱟᱢ ᱫᱚᱭ ᱟᱹᱭᱩᱨ ᱢᱮᱭᱟ᱾ ᱪᱮᱫᱟᱜ ᱛᱮ ᱟᱢ ᱨᱮᱱ ᱦᱚᱨᱦᱚᱭᱤᱡ, ᱟᱢ ᱨᱮᱱ ᱜᱩᱯᱤ ᱤᱥᱥᱚᱨ ᱠᱟᱱᱟᱭ᱾ ᱛᱮᱦᱮᱧ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢᱟᱜ ᱡᱤᱭᱚᱱ ᱨᱮ ᱟᱯᱮ ᱜᱷᱟᱨᱚᱸᱡᱽ ᱨᱮᱱ ᱜᱩᱯᱤ ᱫᱚ ᱚᱠᱚᱭ ᱠᱟᱱᱟᱭ? ᱡᱩᱫᱤ ᱜᱚ ᱵᱟᱵᱟ ᱦᱟᱺᱰᱤ ᱜᱮᱠᱤᱱ ᱧᱩᱭᱮᱫ ᱠᱟᱱ ᱠᱷᱟᱡ, ᱢᱟᱨᱟᱝᱤᱡ ᱵᱚᱭᱦᱟ ᱦᱟᱺᱰᱤ ᱜᱮᱭ ᱧᱩᱭᱮᱫ ᱠᱟᱱ ᱠᱷᱟᱡ, ᱛᱚᱵᱮ ᱜᱩᱯᱤ ᱫᱚ ᱦᱟᱺᱰᱤ ᱠᱟᱱᱟᱭ᱾ ᱟᱨ ᱠᱷᱟᱹᱞᱤ ᱯᱮ ᱨᱩᱦᱟᱹᱫ ᱟᱹᱣᱲᱤ ᱜᱮᱯᱮ ᱨᱚᱲ ᱫᱟ, ᱟᱹᱰᱤ ᱵᱮᱴᱮᱧ ᱵᱮᱴᱮᱧ ᱯᱮ ᱨᱚᱲ ᱫᱟ, ᱟᱹᱰᱤ ᱪᱟᱲᱟᱯ ᱪᱟᱲᱟᱯ ᱯᱮ ᱨᱚᱲᱟ, ᱵᱟᱹᱲᱤᱡ ᱵᱟᱹᱲᱤᱡ ᱠᱟᱛᱷᱟ ᱯᱮ ᱨᱚᱲᱟ, ᱛᱚᱵᱮ ᱟᱯᱮᱭᱟᱜ ᱜᱷᱟᱨᱚᱸᱡᱽ ᱨᱮᱱ ᱜᱩᱯᱤᱭᱤᱡ ᱫᱚ ᱚᱱᱟ ᱨᱟᱜᱟᱲ ᱪᱟᱜᱟᱲ ᱨᱚᱨᱚᱲᱤᱡ ᱠᱟᱱᱟᱭ᱾ ᱟᱨ ᱟᱯᱮ ᱫᱚ ᱦᱟᱱᱛᱮ ᱨᱤᱪ ᱨᱚᱝ, ᱦᱟᱹᱴᱭᱟᱹ, ᱢᱮᱞᱟ, ᱪᱷᱟᱛᱟ ᱯᱟᱛᱟ, ᱦᱟᱱᱛᱮ ᱱᱟᱛᱮᱱᱟᱜ ᱧᱤᱫᱟᱹ ᱧᱩᱛ ᱨᱮᱭᱟᱜ ᱢᱮᱞᱟ ᱠᱚ ᱥᱮᱫ ᱜᱮᱢ ᱪᱟᱞᱟᱜ ᱠᱟᱱᱟ, ᱯᱚᱧᱪᱚᱨᱚᱥ ᱧᱮᱞ ᱜᱮᱢ ᱪᱟᱞᱟᱜ ᱠᱟᱱᱟ, ᱡᱟᱛᱨᱟ ᱧᱮᱞ ᱜᱮᱢ ᱪᱟᱞᱟᱜ ᱠᱟᱱᱟ, ᱛᱚᱵᱮ ᱟᱢᱟᱜ ᱜᱷᱟᱨᱚᱸᱡᱽ ᱨᱮᱱ, ᱟᱯᱮᱭᱟᱜ ᱜᱷᱟᱨᱚᱸᱡᱽ ᱨᱮᱱ ᱟᱹᱭᱩᱨᱤᱡ ᱫᱚ ᱤᱱᱟᱹ ᱫᱷᱟᱹᱨᱛᱤ ᱨᱮᱭᱟᱜ ᱨᱤᱪ ᱨᱚᱝ ᱠᱟᱱᱟᱭ᱾ ᱟᱫᱚ ᱚᱠᱚᱭ ᱨᱤᱪ ᱨᱚᱝ, ᱨᱩᱦᱟᱹᱫ ᱮᱜᱮᱨ ᱡᱷᱚᱜᱽᱲᱟ ᱟᱨ ᱧᱩ ᱦᱟᱺᱰᱤ ᱧᱩ ᱯᱟᱹᱣᱨᱟᱹ ᱨᱮᱭᱟᱜ ᱟᱹᱭᱩᱨ ᱨᱮ ᱚᱱᱟ ᱜᱷᱟᱨᱚᱸᱡᱽ ᱠᱚ ᱟᱥᱚᱞ ᱫᱚᱦᱚ ᱠᱟᱜᱼᱟ, ᱩᱱᱠᱩᱣᱟᱜ ᱜᱷᱟᱨᱚᱸᱡᱽ ᱨᱮᱫᱚ ᱞᱟᱦᱟᱱᱛᱤ ᱫᱚ ᱵᱟᱝ ᱦᱩᱭᱩᱜᱼᱟ, ᱤᱥᱥᱚᱨᱟᱜ ᱫᱟᱭᱟ ᱫᱚ ᱵᱟᱝ ᱛᱟᱦᱮᱱᱟ᱾ ᱚᱱᱟ ᱤᱭᱟᱹᱛᱮ ᱛᱮᱦᱮᱧ ᱪᱮᱥᱴᱟᱭ ᱛᱟᱵᱚᱱ ᱯᱮ, ᱠᱚᱭᱡᱚᱝ ᱜᱮ ᱟᱹᱭᱩᱨᱤᱡ ᱟᱵᱚᱨᱮᱱᱮ ᱦᱩᱭᱩᱜ, ᱤᱥᱥᱚᱨ ᱜᱮ ᱟᱹᱭᱩᱨᱤᱡ ᱟᱵᱚᱨᱮᱱᱮ ᱦᱩᱭᱩᱜ᱾ ᱤᱥᱥᱚᱨᱟᱜ ᱠᱟᱛᱷᱟ, ᱵᱟᱭᱵᱮᱞ ᱨᱮᱭᱟᱜ ᱠᱟᱛᱷᱟ ᱠᱚ ᱫᱤᱱᱟᱹᱢ ᱫᱤᱱ ᱟᱥᱚᱞ ᱥᱛᱷᱟᱱ ᱨᱮᱵᱚᱱ ᱫᱚᱦᱚᱭᱟ, ᱛᱚᱵᱮ ᱟᱹᱱᱤᱡ ᱟᱵᱚᱣᱟᱜ ᱜᱷᱟᱨᱚᱸᱡᱽ ᱨᱮᱫᱚ ᱫᱟᱭᱟ ᱛᱟᱦᱮᱱᱟ᱾ ᱚᱱᱠᱟ ᱠᱩᱨᱩᱢᱩᱴᱩᱭ ᱛᱟᱵᱚᱱ ᱯᱮ, ᱚᱱᱠᱟ ᱪᱮᱥᱴᱟᱭ ᱛᱟᱵᱚᱱ ᱯᱮ, ᱟᱨ ᱚᱱᱟ ᱫᱟᱭᱟ ᱫᱚ ᱡᱮᱢᱚᱱ ᱛᱤᱨᱮ ᱡᱩᱜᱮ ᱛᱟᱦᱮᱱ᱾ ᱟᱨ ᱱᱚᱝᱠᱟ ᱞᱮᱠᱟ ᱡᱩᱫᱤ ᱟᱢᱮᱢ ᱪᱟᱹᱞᱤ ᱪᱚᱞᱚᱱᱮᱫ ᱠᱟᱱ ᱠᱷᱟᱡ, ᱟᱢ ᱤᱥᱥᱚᱨ ᱵᱟᱭ ᱟᱲᱟᱜ ᱜᱤᱰᱤ ᱠᱟᱢᱟ, ᱟᱢᱮ ᱜᱚᱲᱚ ᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱱᱚᱣᱟ ᱦᱩᱰᱤᱧ ᱢᱟᱪᱷᱟ ᱵᱷᱤᱰᱤᱭᱳ ᱦᱚᱛᱮᱛᱮ ᱚᱠᱟ ᱞᱟᱹᱭᱮᱱ, ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱜᱼᱚᱭ ᱚᱠᱟᱢ ᱧᱮᱞᱮᱫ ᱠᱟᱱ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ᱾ ᱱᱚᱣᱟ ᱴᱤᱢ ᱨᱮᱫᱚ 24 ᱜᱷᱚᱱᱴᱟ ᱠᱚᱭᱡᱚᱝ ᱦᱩᱭᱩᱜ ᱠᱟᱱᱟ᱾ ᱟᱫᱚ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱟᱯᱮ ᱯᱮ ᱡᱚᱲᱟᱣ ᱠᱟᱱᱟ, ᱟᱯᱮ ᱠᱚ ᱞᱟᱹᱜᱤᱫ ᱫᱚᱧ ᱢᱮᱱ ᱠᱮᱭᱟ ᱟᱹᱰᱤ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨ ᱯᱮ ᱢᱟ, ᱟᱯᱮᱭᱟᱜ ᱜᱷᱟᱨᱚᱸᱡᱽ ᱠᱚ ᱫᱩᱠ ᱛᱟᱠᱞᱤᱯ ᱮ ᱪᱟᱵᱟᱭ, ᱜᱤᱫᱽᱨᱟᱹ ᱠᱚᱭ ᱫᱟᱭᱟᱣ ᱠᱚ, ᱟᱯᱮᱭᱟᱜ ᱪᱟᱥᱵᱟᱥ ᱨᱮ ᱩᱱᱱᱚᱛᱤ ᱦᱩᱭᱩᱜ, ᱟᱯᱮᱭᱟᱜ ᱠᱟᱹᱢᱤ ᱠᱟᱹᱥᱱᱤ ᱨᱮ ᱞᱟᱦᱟᱱᱛᱤ ᱦᱩᱭᱩᱜ, ᱟᱨᱮ ᱫᱟᱭᱟ ᱯᱮ, ᱵᱷᱚᱨ ᱥᱮᱨᱢᱟ ᱨᱮᱭᱟᱜ ᱵᱷᱚᱨ ᱟᱨ ᱥᱟᱹᱦᱟᱹᱭ ᱡᱟᱹᱲᱤ ᱯᱮᱨᱮᱡ ᱯᱮ ᱡᱮᱢᱚᱱ᱾ ᱟᱨ ᱛᱤᱦᱤᱧ ᱛᱤᱱᱟᱹᱜ ᱵᱟᱯᱮ ᱡᱚᱲᱟᱣ ᱠᱟᱱᱟ, ᱱᱚᱜᱼᱚᱭ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱢᱮ ᱟᱨ ᱨᱮᱡᱤᱥᱴᱨᱮᱥᱚᱱᱚᱜ ᱢᱮ᱾ ᱟᱨ ᱟᱢ ᱞᱟᱹᱜᱤᱫ, ᱟᱯᱮ ᱞᱟᱹᱜᱤᱫ 1 ᱥᱟᱞ ᱦᱟᱹᱵᱤᱡ ᱠᱚᱭᱡᱚᱝ ᱦᱩᱭᱩᱜᱼᱟ᱾ ᱟᱢᱟᱜ ᱢᱩᱥᱠᱤᱞᱟᱜ ᱞᱟᱹᱜᱤᱫ, ᱟᱯᱮᱭᱟᱜ ᱜᱷᱟᱨᱚᱸᱡᱽ ᱨᱮᱭᱟᱜ ᱛᱟᱠᱞᱤᱯ ᱞᱟᱹᱜᱤᱫ, ᱠᱚᱥᱴᱚ ᱞᱟᱹᱜᱤᱫ, ᱮᱯᱮᱨ ᱦᱮᱸᱰᱮᱡ ᱞᱟᱹᱜᱤᱫ, ᱵᱷᱟᱵᱽᱱᱟ ᱪᱤᱱᱛᱟᱹ ᱞᱟᱹᱜᱤᱫ, ᱨᱟᱜᱟᱲ ᱪᱟᱜᱟᱲ ᱡᱷᱚᱜᱽᱲᱟ ᱞᱟᱹᱜᱤᱫ, ᱡᱚᱛᱚ ᱯᱟᱨᱮᱥᱟᱱᱤ ᱠᱚ, ᱵᱚᱦᱚᱜ ᱵᱟᱭ ᱠᱟᱹᱢᱤ, ᱫᱤᱢᱟᱜᱽ ᱵᱟᱭ ᱠᱟᱹᱢᱤ, ᱚᱱᱠᱟᱱᱟᱜ ᱡᱚᱛᱚᱣᱟᱜ ᱞᱟᱹᱜᱤᱫ ᱯᱨᱟᱨᱛᱷᱚᱱᱟ ᱦᱩᱭᱩᱜᱼᱟ᱾ ᱟᱢ ᱦᱚᱸ ᱡᱚᱲᱟᱜ ᱢᱮ ᱟᱨ ᱥᱚᱢᱯᱚᱨᱠ ᱢᱮ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ᱾ ᱢᱟ ᱛᱟᱺᱜᱤ ᱨᱮ ᱛᱟᱦᱮᱱ ᱛᱟᱵᱚᱱ ᱯᱮ ᱟᱨ ᱠᱚᱭᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱵᱚ ᱤᱫᱤ ᱵᱚᱱ ᱞᱟᱹᱜᱤᱫ ᱟᱨᱦᱚᱸᱭ ᱦᱮᱡ ᱨᱩᱣᱟᱹᱲᱚᱜᱼᱟ᱾ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱢᱮᱱ ᱠᱮᱯᱮᱭᱟ, ᱡᱤᱥᱩ ᱢᱟᱨᱟᱝ, ᱡᱟᱭ ᱢᱟᱹᱥᱤ ᱠᱤ᱾